ᱧᱮᱞ ᱢᱟ, ᱱᱤᱛᱚᱜ ᱫᱷᱟᱹᱵᱤᱡ ᱛᱮ ᱥᱚᱨᱠᱟᱨ ᱡᱟᱦᱟᱸ ᱯᱚᱞᱤᱥᱤ ᱛᱮᱭᱟᱨ ᱟᱠᱟᱫ ᱟᱭ, ᱢᱤᱫ ᱞᱮᱠᱟ ᱫᱚ ᱟᱹᱫᱤᱵᱟᱹᱥᱤ ᱫᱚ ᱵᱷᱳᱴ ᱵᱮᱝᱠ ᱦᱤᱥᱟᱹᱵ ᱛᱮᱜᱮ ᱛᱮᱭᱟᱨ ᱟᱠᱟᱫ ᱠᱚᱣᱟᱭ᱾ ᱢᱤᱫ ᱟᱨᱦᱚᱸ ᱛᱟᱹᱦᱩ ᱚᱱᱟ ᱟᱱᱫᱳᱞᱚᱱ ᱫᱚ ᱢᱤᱫ ᱫᱤᱱ ᱛᱮᱫᱚ ᱵᱟᱭ ᱢᱩᱪᱟᱹᱫᱚᱜᱼᱟ᱾ ᱚᱱᱟ ᱪᱮᱫ ᱞᱮᱠᱟᱨᱮ ᱦᱩᱭᱩᱜᱼᱟ? ᱢᱟᱱᱮ ᱩᱱᱠᱩ ᱥᱟᱫᱷᱟᱨᱚᱱ ᱡᱟᱦᱟᱸ ᱥᱤᱠᱠᱷᱚᱠ ᱠᱚ ᱡᱟᱦᱟᱸ ᱠᱚ ᱠᱟᱹᱢᱤ ᱠᱟᱱᱟ, ᱟᱠᱚ ᱵᱩᱛᱷ ᱞᱮᱵᱮᱞ ᱚᱯᱷᱤᱥᱟᱨ ᱦᱤᱥᱟᱹᱵ ᱛᱮ ᱡᱟᱦᱟᱸ ᱠᱟᱹᱢᱤ ᱨᱮᱭᱟᱜ ᱠᱟᱛᱷᱟ ᱮᱴᱟᱜ ᱥᱤᱠᱠᱷᱚᱠ ᱠᱚ, ᱚᱱᱟ ᱦᱚᱸ ᱱᱩᱠᱩ ᱦᱚᱸᱠᱚ ᱠᱟᱹᱢᱤ ᱠᱟᱱᱟ᱾ ᱟᱠᱚ ᱥᱮᱱᱥᱟᱥ ᱠᱚᱨᱮ ᱦᱚᱸ ᱱᱚᱣᱟ ᱟᱠᱚ ᱠᱚ ᱠᱟᱹᱢᱤ ᱠᱟᱱᱟ᱾ ᱟᱠᱚ ᱛᱚ ᱥᱟᱫᱷᱟᱨᱚᱱ ᱥᱤᱠᱠᱷᱚᱠ ᱠᱷᱚᱱ ᱫᱚ ᱟᱫᱚ ᱟᱠᱚ ᱪᱮᱫ ᱞᱮᱠᱟ ᱨᱮᱠᱚ ᱵᱷᱮᱜᱟᱨ ᱮᱱᱟ? ᱥᱤᱠᱠᱷᱟᱜᱚᱛᱚ ᱡᱳᱜᱽᱜᱚᱛᱟ ᱦᱚᱸ ᱢᱮᱱᱟᱜ ᱛᱟᱠᱚᱣᱟ ᱟᱨ ᱤᱱᱟᱹ ᱦᱤᱥᱟᱹᱵ ᱛᱮ ᱟᱠᱚ, ᱢᱟᱱᱮ ᱥᱠᱩᱞ ᱠᱚᱨᱮ ᱦᱚᱸ ᱤᱱᱟᱹ ᱦᱤᱥᱟᱹᱵ ᱛᱮᱜᱮ ᱟᱠᱚ ᱠᱚ ᱯᱟᱲᱦᱟᱣᱮᱫ ᱠᱚᱣᱟ᱾ ᱛᱚ ᱟᱠᱚ ᱠᱟᱹᱢᱤ ᱨᱮ ᱮᱢᱟᱱ ᱨᱮ ᱮᱴᱟᱜ ᱥᱤᱠᱠᱷᱚᱠ ᱥᱟᱞᱟᱜ ᱡᱩᱫᱤ ᱠᱚ ᱥᱚᱢᱟᱱ ᱜᱮᱭᱟ, ᱦᱟᱹᱱᱠᱩ 60-70 ᱦᱟᱡᱟᱨ ᱴᱟᱠᱟ ᱫᱚᱨᱢᱟ ᱠᱚ ᱧᱟᱢᱟ, ᱱᱩᱠᱩ ᱪᱮᱫᱟᱜ 3200 ᱴᱟᱠᱟ? ᱨᱟᱢᱪᱚᱸᱫᱽᱨᱚ ᱦᱟᱸᱥᱫᱟ, ᱟᱭᱟᱨ ᱥᱟᱝᱥᱚᱫ, ᱢᱚᱭᱩᱨᱵᱷᱚᱸᱡᱽ᱾ ᱟᱪᱪᱷᱟ, ᱟᱯᱮ ᱜᱟᱶᱛᱟ ᱯᱟᱦᱴᱟ ᱠᱷᱚᱱ 20 ᱛᱟᱹᱨᱤᱠᱷ ᱱᱟᱦᱟᱜ ᱵᱚᱱᱫᱷ ᱦᱚᱦᱚ ᱟᱠᱟᱱᱟ᱾ ᱪᱮᱫ ᱞᱟᱹᱜᱤᱫ ᱟᱨ ᱪᱮᱫ ᱪᱮᱠᱟ ᱦᱚᱦᱚ ᱟᱠᱟᱱᱟ, ᱚᱱᱟ ᱵᱤᱱ ᱞᱟᱹᱭ ᱧᱚᱜ? ᱧᱮᱞ ᱢᱟ, ᱵᱷᱚᱸᱡᱽ ᱫᱤᱥᱚᱢ ᱨᱮᱭᱟᱜ ᱮᱭᱟᱭ ᱜᱚᱴᱟᱝ ᱜᱟᱶᱛᱟ ᱯᱟᱦᱴᱟ ᱠᱷᱚᱱ ᱟᱵᱚ ᱢᱚᱭᱩᱨᱵᱷᱚᱸᱡᱽ ᱵᱚᱱᱫᱷ ᱡᱟᱦᱟᱸ ᱫᱚᱦᱚ ᱟᱠᱟᱱᱟ, ᱚᱱᱟ ᱨᱮᱭᱟᱜ ᱩᱫᱽᱫᱮᱥ ᱫᱚ ᱦᱩᱭᱩᱜ ᱠᱟᱱᱟ ᱡᱮ ᱟᱵᱚ ᱵᱷᱚᱸᱡᱽ ᱫᱤᱥᱚᱢ ᱨᱮᱭᱟᱜ ᱡᱟᱦᱟᱸ ᱯᱨᱚᱢᱩᱠᱷ ᱟᱹᱫᱤᱵᱟᱹᱥᱤ ᱵᱷᱟᱥᱟ, ᱯᱮᱭᱟ ᱵᱷᱟᱥᱟ ᱚᱱᱠᱟ ᱛᱮᱫᱚ ᱧᱩᱛᱩᱢ ᱧᱟᱢᱚᱜᱼᱟ, ᱥᱟᱱᱛᱟᱲᱤ ᱵᱷᱟᱥᱟ, ᱢᱩᱱᱰᱟᱨᱤ ᱵᱷᱟᱥᱟ ᱟᱨ ᱦᱚ ᱵᱷᱟᱥᱟ᱾ ᱛᱚ ᱤᱱᱟᱹ ᱵᱷᱟᱥᱟ ᱞᱟᱹᱜᱤᱫ ᱛᱮ ᱡᱟᱦᱟᱸ ᱠᱚᱜᱮ ᱢᱟᱪᱮᱫ ᱠᱚ 2007 ᱠᱷᱚᱱ ᱠᱚ ᱵᱟᱦᱟᱞ ᱟᱠᱟᱱᱟ, 2007 ᱨᱮ 100ᱴᱤ ᱚᱞᱪᱤᱠᱤ ᱠᱚᱢᱤᱭᱩᱱᱤᱴᱤ ᱢᱳᱵᱤᱞᱟᱭᱡᱟᱨ, ᱵᱟᱠᱷᱟᱡ ᱫᱚ 2009 ᱨᱮ ᱟᱵᱚ 20ᱴᱤ ᱠᱚ ᱛᱟᱦᱮᱸ ᱠᱟᱱᱟ ᱢᱩᱱᱰᱟᱨᱤ ᱞᱟᱹᱜᱤᱫ ᱛᱮᱦᱚᱸ᱾ ᱛᱟᱨᱯᱚᱨᱮ ᱚᱱᱟ ᱛᱟᱭᱚᱢ ᱛᱟᱭᱚᱢ ᱛᱮ ᱵᱚᱦᱩᱵᱷᱟᱥᱤᱠ ᱥᱤᱠᱠᱷᱚᱠ ᱦᱤᱥᱟᱹᱵ ᱛᱮ ᱢᱚᱭᱩᱨᱵᱷᱚᱸᱡᱽ ᱨᱮ 500ᱴᱤ ᱟᱵᱚ ᱦᱚ ᱵᱷᱟᱥᱟ ᱞᱟᱹᱜᱤᱫ ᱦᱚᱸ ᱵᱚᱦᱩᱵᱷᱟᱥᱤ ᱥᱤᱠᱠᱷᱚᱠ ᱠᱚ ᱵᱟᱦᱟᱞ ᱞᱮᱱᱟ᱾ ᱤᱠᱷᱟᱹᱱ ᱩᱱᱠᱩ ᱵᱚᱦᱩᱵᱷᱟᱥᱤ ᱥᱤᱠᱠᱷᱚᱠ ᱠᱚ ᱵᱟᱦᱟᱞ ᱟᱠᱟᱱᱟ, ᱠᱤᱪᱷᱩ ᱫᱚᱠᱚ ᱯᱟᱨᱢᱟᱱᱮᱱᱴ ᱟᱠᱟᱱᱟ᱾ ᱤᱠᱷᱟᱹᱱ ᱱᱚᱣᱟ ᱢᱟᱲᱟᱝ ᱨᱮ ᱡᱟᱦᱟᱸ ᱡᱮ ᱚᱞᱪᱤᱠᱤ ᱟᱨ ᱢᱩᱱᱰᱟᱨᱤ ᱞᱟᱹᱜᱤᱫ ᱛᱮᱠᱚ ᱤᱭᱟᱹ ᱟᱠᱟᱱᱟ, ᱩᱱᱠᱩ ᱫᱚ ᱱᱤᱛᱚᱜ ᱫᱷᱟᱹᱨᱤᱡ ᱛᱮ 15 ᱵᱚᱨᱥᱚ ᱠᱚ ᱪᱟᱹᱠᱨᱤ ᱠᱮᱫ ᱨᱮᱦᱚᱸ ᱟᱠᱚ ᱟᱹᱰᱤ ᱠᱚᱢ ᱥᱚᱢ ᱴᱟᱠᱟ ᱛᱮᱜᱮ ᱠᱚ ᱠᱷᱟᱴᱟᱜ ᱠᱟᱱᱟ᱾ ᱥᱚᱨᱠᱟᱨ ᱟᱠᱚ ᱞᱟᱹᱜᱤᱫ ᱛᱮ ᱠᱤᱪᱷᱩ ᱦᱚᱸ ᱢᱤᱫᱴᱤᱡ ᱯᱟᱨᱢᱟᱱᱮᱱᱴ ᱠᱚ ᱞᱟᱹᱜᱤᱫ ᱛᱮ ᱠᱤᱪᱷᱩ ᱯᱚᱞᱤᱥᱤ ᱵᱟᱭ ᱠᱚᱨᱟᱣ ᱠᱟᱜᱼᱟ᱾ ᱟᱠᱚᱣᱟᱜ ᱡᱟᱦᱟᱸ ᱟᱵᱚᱥᱭᱚᱠᱤᱭᱚ ᱥᱤᱠᱠᱷᱟᱜᱚᱛᱚ ᱡᱳᱜᱽᱜᱚᱛᱟ ᱞᱟᱹᱠᱛᱤᱭᱟᱱ ᱡᱟᱦᱟᱸ ᱡᱮ ᱠᱳᱣᱟᱞᱤᱯᱷᱤᱠᱮᱥᱚᱱ ᱛᱟᱠᱚ ᱟᱠᱚ ᱴᱷᱮᱱ ᱢᱮᱱᱟᱜᱼᱟ, ᱡᱮᱛᱮ ᱜᱮ DLED ᱠᱚ ᱠᱚᱨᱟᱣ ᱠᱟᱜᱼᱟ, ᱚᱸᱰᱮ ᱠᱷᱚᱱ ᱢᱟᱱᱮ 60-70% ᱟᱠᱚ TET ᱦᱚᱸᱠᱚ ᱯᱟᱥ ᱟᱠᱟᱜᱼᱟ᱾ ᱚᱱᱟ ᱥᱚᱛᱛᱮ ᱥᱚᱨᱠᱟᱨ ᱟᱠᱚ ᱪᱮᱫ ᱞᱟᱹᱜᱤᱫ ᱵᱟᱭ ᱯᱟᱨᱢᱟᱱᱮᱱᱴ ᱮᱫ ᱠᱚᱣᱟ, ᱚᱱᱟᱜᱮ ᱢᱤᱫᱴᱤᱡ ᱟᱹᱰᱤ ᱫᱩᱠ ᱨᱮᱭᱟᱜ ᱠᱟᱛᱷᱟ ᱠᱟᱱᱟ᱾ 15 ᱵᱚᱨᱥᱚ ᱠᱚ ᱠᱷᱟᱴᱟᱣ ᱮᱱᱟ, ᱥᱚᱨᱠᱟᱨ ᱴᱷᱮᱱ ᱱᱤᱛ ᱫᱷᱟᱹᱨᱤᱡ ᱟᱠᱚᱣᱟᱜ ᱦᱤᱥᱟᱹᱵ ᱵᱟᱹᱱᱩᱜᱼᱟ᱾ ᱩᱱᱠᱩ ᱫᱚ ᱵᱤᱫᱷᱟᱱ ᱥᱚᱵᱷᱟ ᱨᱮ ᱥᱤᱠᱠᱷᱟ ᱢᱚᱱᱛᱨᱤ ᱞᱟᱹᱭ ᱨᱩᱣᱟᱹᱲ ᱠᱮᱜᱼᱟ ᱡᱮ ᱱᱩᱠᱩ ᱫᱚ ᱵᱷᱚᱞᱮᱱᱴᱤᱭᱟᱨᱤ ᱠᱚ ᱠᱟᱹᱢᱤ ᱠᱟᱱᱟ, ᱜᱚᱲᱚ ᱜᱮ᱾ ᱚᱱᱟ ᱫᱚ ᱪᱮᱫ? ᱥᱚᱨᱠᱟᱨ ᱱᱳᱴᱤᱯᱷᱤᱠᱮᱥᱚᱱ ᱦᱤᱥᱟᱹᱵ ᱛᱮᱜᱮ ᱱᱩᱠᱩ ᱠᱚ ᱟᱯᱚᱭᱮᱱᱴᱢᱮᱱᱴ ᱟᱠᱟᱱᱟ᱾ ᱵᱟᱝᱜᱮ, ᱚᱱᱟ ᱪᱮᱫ ᱞᱮᱠᱟᱨᱮ ᱦᱩᱭᱩᱜᱼᱟ? ᱢᱟᱱᱮ ᱩᱱᱠᱩ ᱥᱟᱫᱷᱟᱨᱚᱱ ᱡᱟᱦᱟᱸ ᱥᱤᱠᱠᱷᱚᱠ ᱠᱚ ᱡᱟᱦᱟᱸ ᱠᱚ ᱠᱟᱹᱢᱤ ᱠᱟᱱᱟ, ᱟᱠᱚ ᱵᱩᱛᱷ ᱞᱮᱵᱮᱞ ᱚᱯᱷᱤᱥᱟᱨ ᱦᱤᱥᱟᱹᱵ ᱛᱮ ᱡᱟᱦᱟᱸ ᱠᱟᱹᱢᱤ ᱨᱮᱭᱟᱜ ᱠᱟᱛᱷᱟ ᱮᱴᱟᱜ ᱥᱤᱠᱠᱷᱚᱠ ᱠᱚ, ᱚᱱᱟ ᱦᱚᱸ ᱱᱩᱠᱩ ᱦᱚᱸᱠᱚ ᱠᱟᱹᱢᱤ ᱠᱟᱱᱟ᱾ ᱟᱠᱚ ᱥᱮᱱᱥᱟᱥ ᱠᱚᱨᱮ ᱦᱚᱸ ᱱᱚᱣᱟ ᱟᱠᱚ ᱠᱚ ᱠᱟᱹᱢᱤ ᱠᱟᱱᱟ᱾ ᱟᱠᱚ ᱛᱚ ᱥᱟᱫᱷᱟᱨᱚᱱ ᱥᱤᱠᱠᱷᱚᱠ ᱠᱷᱚᱱ ᱫᱚ ᱟᱫᱚ ᱟᱠᱚ ᱪᱮᱫ ᱞᱮᱠᱟ ᱨᱮᱠᱚ ᱵᱷᱮᱜᱟᱨ ᱮᱱᱟ? ᱥᱤᱠᱠᱷᱟᱜᱚᱛᱚ ᱡᱳᱜᱽᱜᱚᱛᱟ ᱦᱚᱸ ᱢᱮᱱᱟᱜ ᱛᱟᱠᱚᱣᱟ ᱟᱨ ᱤᱱᱟᱹ ᱦᱤᱥᱟᱹᱵ ᱛᱮ ᱟᱠᱚ, ᱢᱟᱱᱮ ᱥᱠᱩᱞ ᱠᱚᱨᱮ ᱦᱚᱸ ᱤᱱᱟᱹ ᱦᱤᱥᱟᱹᱵ ᱛᱮᱜᱮ ᱟᱠᱚ ᱠᱚ ᱯᱟᱲᱦᱟᱣᱮᱫ ᱠᱚᱣᱟ᱾ ᱛᱚ ᱟᱠᱚ ᱠᱟᱹᱢᱤ ᱨᱮ ᱮᱢᱟᱱ ᱨᱮ ᱮᱴᱟᱜ ᱥᱤᱠᱠᱷᱚᱠ ᱥᱟᱞᱟᱜ ᱡᱩᱫᱤ ᱠᱚ ᱥᱚᱢᱟᱱ ᱜᱮᱭᱟ, ᱦᱟᱹᱱᱠᱩ 60-70 ᱦᱟᱡᱟᱨ ᱴᱟᱠᱟ ᱫᱚᱨᱢᱟ ᱠᱚ ᱧᱟᱢᱟ, ᱱᱩᱠᱩ ᱪᱮᱫᱟᱜ 3200 ᱴᱟᱠᱟ? ᱜᱚᱢᱠᱮ, ᱱᱚᱣᱟ ᱵᱚᱱᱫ ᱨᱮ ᱪᱮᱫ ᱪᱮᱫ ᱠᱚ ᱵᱚᱱᱫ ᱛᱟᱦᱮᱱᱟ? ᱡᱟᱦᱟᱸ ᱜᱮ, ᱡᱟᱦᱟᱸ ᱵᱚ ᱢᱮᱛᱟᱜ ᱠᱟᱱᱟ ᱮᱢᱟ ᱚᱛᱛᱟᱵᱚᱥᱥᱚᱠᱚ ᱡᱤᱱᱤᱥ, ᱨᱟᱱ ᱫᱚᱠᱟᱱ ᱦᱩᱭᱩᱜ, ᱵᱟᱠᱷᱟᱡ ᱫᱚ ᱦᱚᱥᱯᱤᱴᱟᱞ ᱦᱩᱭᱩᱜ, ᱵᱟᱠᱷᱟᱱ ᱟᱢᱵᱩᱞᱮᱱᱥ ᱦᱩᱭᱩᱜ, ᱱᱚᱣᱟ ᱠᱚ ᱪᱷᱟᱲᱟ ᱠᱟᱛᱮᱫ ᱫᱚ ᱟᱵᱚ ᱵᱚ ᱱᱮᱦᱚᱨ ᱠᱚᱣᱟ ᱡᱮᱛᱮ ᱜᱮ ᱟᱵᱚ ᱱᱚᱣᱟ, ᱢᱟᱱᱮ ᱦᱚᱨᱛᱟᱞ ᱵᱟ ᱵᱚᱱᱫ ᱨᱮᱠᱚ ᱥᱚᱦᱚᱡᱳᱜᱽ ᱵᱚᱱ ᱢᱟ ᱢᱮᱱᱛᱮ᱾ ᱱᱚᱰᱮ ᱧᱮᱞᱚᱜ ᱠᱟᱱᱟ ᱛᱮᱦᱮᱧ ᱱᱟᱦᱟᱜ ᱱᱚᱵᱤᱱ ᱯᱚᱴᱱᱟᱭᱮᱠ ᱥᱚᱨᱠᱟᱨ ᱟᱹᱰᱤᱜᱟᱱ ᱟᱹᱫᱤᱵᱟᱹᱥᱤ ᱠᱚᱣᱟᱜ ᱵᱤᱠᱟᱥ ᱮ ᱞᱟᱹᱭ ᱟᱠᱟᱫᱼᱟ, ᱠᱤᱱᱛᱩ ᱱᱟᱦᱟᱜ ᱱᱚᱣᱟ ᱢᱤᱫᱴᱟᱝ ᱚᱵᱚᱦᱮᱲᱟ ᱧᱮᱞᱚᱜ ᱠᱟᱱᱟ᱾ ᱥᱟᱹᱨᱤ ᱛᱮᱜᱮ ᱚᱵᱚᱦᱮᱲᱟ ᱟᱠᱟᱫ ᱵᱚᱱᱟᱭ ᱟᱹᱫᱤᱵᱟᱹᱥᱤ ᱪᱮ ᱪᱮᱫ ᱱᱟᱦᱟᱜ? ᱧᱮᱞ ᱢᱟ, ᱱᱤᱛᱚᱜ ᱫᱷᱟᱹᱵᱤᱡ ᱛᱮ ᱥᱚᱨᱠᱟᱨ ᱡᱟᱦᱟᱸ ᱯᱚᱞᱤᱥᱤ ᱛᱮᱭᱟᱨ ᱟᱠᱟᱫ ᱟᱭ, ᱢᱤᱫ ᱞᱮᱠᱟ ᱫᱚ ᱟᱹᱫᱤᱵᱟᱹᱥᱤ ᱫᱚ ᱵᱷᱳᱴ ᱵᱮᱝᱠ ᱦᱤᱥᱟᱹᱵ ᱛᱮᱜᱮ ᱛᱮᱭᱟᱨ ᱟᱠᱟᱫ ᱠᱚᱣᱟᱭ᱾ ᱢᱤᱫ ᱚᱠᱛᱚ ᱱᱚᱵᱤᱱ ᱯᱚᱴᱱᱟᱭᱮᱠᱟᱜ ᱥᱚᱢᱵᱮᱫᱚᱱᱥᱤᱞᱚᱛᱟ ᱛᱟᱦᱮᱸ ᱠᱟᱱᱟ, ᱵᱮᱥ ᱵᱮᱥ ᱠᱟᱛᱷᱟ ᱢᱮᱛᱟᱭ ᱠᱟᱱ ᱠᱷᱟᱱ ᱟᱡ ᱚᱱᱟ ᱦᱤᱥᱟᱹᱵ ᱛᱮ ᱠᱟᱹᱢᱤ ᱠᱟᱱ ᱛᱟᱦᱮᱸᱫ ᱮ᱾ ᱡᱮᱦᱮᱛᱩ ᱵᱟᱲᱟᱭ ᱛᱟᱦᱮᱸᱫ ᱡᱮ ᱱᱚᱜᱼᱚᱱᱟᱧ ᱠᱟᱹᱢᱤᱭᱟᱠᱚ ᱠᱷᱟᱱ ᱤᱧ ᱥᱟᱞᱟᱜ ᱱᱩᱠᱩ ᱠᱚ ᱛᱟᱦᱮᱱᱟ ᱢᱮᱱᱛᱮ᱾ ᱤᱠᱷᱟᱹᱱ ᱱᱤᱛᱚᱜ ᱯᱟᱞᱮᱱ ᱤᱧ ᱵᱷᱟᱹᱵᱤᱭᱮᱫᱼᱟ, ᱚᱱᱟ ᱡᱤᱱᱤᱥ ᱛᱮᱫ ᱵᱟᱹᱭ ᱵᱟᱹᱭ ᱛᱮ ᱢᱟᱹᱞᱪᱷᱟᱹᱜ ᱠᱟᱱᱟ, ᱱᱚᱣᱟ ᱠᱷᱟᱹᱛᱤᱨ ᱛᱮ ᱡᱮ ᱟᱠᱚᱣᱟᱜ ᱯᱟᱹᱛᱭᱟᱹᱣ ᱛᱟᱠᱚ ᱛᱟᱦᱮᱱ ᱠᱟᱱᱟ, ᱵᱟᱝᱜᱮ ᱯᱩᱭᱥᱟᱹ ᱢᱮᱱᱟᱜ ᱠᱷᱟᱱ ᱛᱚ ᱟᱠᱚ ᱴᱷᱮᱱ, ᱤᱱᱟᱹ ᱦᱤᱥᱟᱹᱵ ᱛᱮᱜᱮ ᱵᱷᱳᱴ ᱠᱚ ᱧᱟᱢᱟ᱾ ᱤᱱᱟᱹ ᱦᱤᱥᱟᱹᱵ ᱛᱮᱜᱮ ᱯᱟᱞᱮᱫ ᱱᱤᱛᱚᱜ ᱫᱚ ᱟᱵᱚᱣᱟᱜ ᱠᱷᱟᱹᱛᱤᱨ ᱛᱮ ᱡᱟᱦᱟᱸ ᱠᱟᱹᱢᱤ ᱠᱟᱛᱷᱟ, ᱚᱱᱟ ᱠᱟᱹᱴᱤᱡ ᱮ ᱠᱚᱢᱡᱳᱨ ᱠᱟᱛᱮᱫ ᱮ ᱠᱟᱹᱢᱤ ᱠᱟᱱᱟ᱾ 20 ᱛᱟᱹᱨᱤᱠᱷ ᱵᱚᱱᱫ ᱯᱚᱨᱮ ᱦᱚᱸ ᱡᱩᱫᱤ ᱱᱩᱠᱩ ᱢᱟᱪᱮᱫ ᱠᱚ ᱤᱫᱤ ᱠᱟᱛᱮ ᱪᱮᱫ ᱦᱚᱸ ᱵᱟᱭ ᱩᱭᱦᱟᱹᱨ ᱵᱷᱟᱵᱽᱱᱟ, ᱮᱱᱠᱷᱟᱱ ᱟᱜᱟᱢ ᱯᱚᱱᱛᱷᱟ ᱪᱮᱫ ᱠᱚ ᱛᱟᱦᱮᱱᱟ? ᱟᱨᱦᱚᱸ ᱛᱟᱹᱦᱩ ᱚᱱᱟ ᱟᱱᱫᱳᱞᱚᱱ ᱫᱚ ᱢᱤᱫ ᱫᱤᱱ ᱛᱮᱫᱚ ᱵᱟᱭ ᱢᱩᱪᱟᱹᱫᱚᱜᱼᱟ᱾ ᱱᱚᱣᱟ ᱫᱚ ᱠᱷᱟᱹᱞᱤ ᱥᱚᱨᱠᱟᱨ ᱪᱮᱛᱟᱵᱚᱱᱤ ᱞᱮᱠᱟ ᱮᱢᱚᱜ ᱞᱮᱠᱟᱜᱮ ᱢᱤᱫᱴᱤᱡ ᱮᱛᱚᱦᱚᱵ ᱟᱱᱫᱳᱞᱚᱱ ᱵᱚ ᱮᱦᱚᱵᱮᱜᱼᱟ, ᱮᱛᱚᱦᱚᱵ ᱦᱩᱞᱥᱟᱹᱭ ᱵᱚ ᱮᱦᱚᱵᱮᱜᱼᱟ᱾ ᱱᱚᱣᱟ ᱛᱟᱭᱱᱚᱢ ᱪᱮᱫ ᱞᱮᱠᱟ ᱵᱚ ᱟᱱᱫᱳᱞᱚᱱᱟ, ᱪᱮᱫ ᱫᱚ ᱵᱟᱝᱜᱮ, ᱡᱚᱛᱚ ᱦᱚᱲ ᱢᱮᱥᱟ ᱠᱟᱛᱮ ᱱᱚᱣᱟ ᱵᱚ ᱜᱚᱴᱟᱭᱟ ᱱᱟᱦᱟᱜ᱾